ᱦᱟᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱱᱟᱦᱟᱜ ᱟᱹᱰᱤ, ᱢᱟᱱᱮ, ᱮᱴᱟᱜ ᱜᱮᱭᱟ ᱱᱟᱦᱟᱜ᱾ ᱛᱚ, ᱛᱮᱦᱮᱧᱟᱜ, ᱛᱚ, ᱛᱚᱛᱷᱟᱯᱤᱧ ᱞᱟᱹᱭ ᱟᱯᱮ ᱠᱟᱱᱟ᱾ ᱛᱚ, ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ, ᱱᱚᱜᱼᱚᱭ ᱯᱩᱨᱟᱹ ᱨᱮᱰᱤ ᱠᱟᱛᱮ ᱪᱚᱠᱟᱪᱚᱠᱤᱧ ᱥᱟᱡᱟᱣ ᱩᱰᱩᱠ ᱩᱛᱟᱹᱨ ᱟᱠᱟᱱᱟ᱾ ᱜᱟᱹᱰᱤ ᱠᱚ ᱯᱩᱨᱟᱹᱧ ᱟᱹᱨᱩᱵ ᱯᱟᱨᱪᱷᱟ ᱩᱛᱟᱹᱨ ᱟᱠᱟᱜᱼᱟ᱾ ᱢᱟᱱᱮ, ᱛᱮᱦᱮᱧ ᱫᱚ ᱦᱩᱭᱩᱜ ᱠᱟᱱᱟ, ᱵᱟᱡᱟᱨ ᱪᱟᱞᱟᱣ ᱦᱩᱭᱩᱜ ᱠᱟᱱᱟ ᱵᱟᱛᱭᱟ ᱫᱟᱱᱟ ᱯᱚᱨᱮ᱾ ᱢᱟᱱᱮ, ᱵᱟᱛᱭᱟ ᱦᱩᱭᱱᱟ, ᱚᱱᱟ ᱧᱩᱛᱩᱢ ᱢᱟᱠᱚ ᱫᱚᱦᱚ ᱞᱮᱜᱼᱟ ᱫᱟᱱᱟ, ᱚᱱᱟ ᱤᱱᱟᱹ ᱯᱚᱨᱮ ᱵᱟᱡᱟᱨ ᱥᱮᱱ ᱠᱟᱹᱡ ᱫᱟᱬᱟᱱ ᱵᱚᱱ ᱪᱟᱞᱟᱜᱼᱟ᱾ ᱛᱚ, ᱪᱮᱫ ᱞᱮᱠᱟ ᱵᱟᱡᱟᱨ ᱠᱚᱨᱮᱱᱟᱜ ᱦᱟᱞ ᱠᱚ ᱪᱤᱠᱟᱹ ᱟᱠᱟᱱᱟ, ᱢᱟᱱᱮ, ᱚᱲᱟᱜ ᱠᱚ ᱨᱟᱹᱯᱩᱫ ᱟᱠᱟᱱᱟ ᱥᱮ ᱵᱟᱝ ᱨᱟᱹᱯᱩᱫ ᱟᱠᱟᱱᱟ ᱥᱮ ᱵᱮᱥ ᱜᱮᱭᱟ, ᱛᱚ, ᱵᱟᱡᱟᱨ ᱨᱮᱱᱟᱜ ᱚᱵᱚᱥᱛᱷᱟ ᱠᱚ ᱪᱮᱫ ᱞᱮᱠᱟ ᱢᱮᱱᱟᱜᱼᱟ, ᱚᱱᱟ ᱠᱚᱵᱚᱱ ᱧᱮᱞ ᱧᱚᱜᱟ᱾ ᱛᱚᱵᱮ ᱴᱷᱤᱠ ᱜᱮᱭᱟ, ᱦᱚᱨ ᱦᱚᱨ ᱛᱮᱵᱚᱱ ᱧᱮᱞ ᱤᱫᱤᱭᱟ ᱟᱨ ᱦᱟᱱᱟ ᱵᱟᱡᱟᱨ ᱠᱚ ᱦᱟᱸᱜ ᱵᱚᱱ ᱧᱮᱞᱟ ᱟᱨ ᱚᱠᱟ ᱠᱚᱨᱮ ᱪᱮᱫ ᱵᱚᱱ ᱪᱤᱠᱟᱹᱭᱟ, ᱚᱱᱟ ᱠᱚᱵᱚᱱ ᱧᱮᱞᱟ᱾ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞᱟᱵᱚᱱ ᱟᱹᱜᱩ ᱠᱚ ᱱᱟᱦᱟᱜ ᱪᱮᱫ ᱵᱚᱱ ᱪᱤᱠᱟᱹᱭᱮᱫᱼᱟ ᱱᱟᱦᱟᱜ᱾ ᱱᱚᱰᱮ ᱫᱚ ᱯᱮᱴᱨᱳᱞ ᱯᱟᱢᱯ ᱵᱚᱱ ᱥᱮᱴᱮᱨ ᱠᱮᱜᱼᱟ᱾ ᱟᱫᱚ ᱱᱚᱰᱮ ᱫᱚ ᱥᱩᱱᱩᱢ ᱠᱟᱹᱡ ᱵᱚᱱ ᱫᱩᱞ ᱧᱚᱜᱟ᱾ ᱟᱫᱚ ᱥᱩᱱᱩᱢ ᱫᱚ ᱯᱩᱨᱟᱹ ᱫᱩᱞ ᱴᱷᱤᱠ ᱩᱛᱟᱹᱨ ᱮᱱᱟ᱾ ᱟᱫᱚ ᱱᱤᱛᱚᱜ ᱫᱚ ᱯᱩᱨᱟᱹ ᱱᱚᱰᱮ ᱠᱷᱚᱱ ᱵᱚᱱ ᱞᱟᱲᱟᱣ ᱩᱛᱟᱹᱨᱚᱜᱼᱟ᱾ ᱟᱫᱚ ᱵᱟᱹᱭ ᱵᱟᱹᱭ ᱛᱮ ᱯᱩᱨᱟᱹ ᱵᱟᱡᱟᱨ ᱥᱮᱱ ᱜᱮᱵᱚᱱ ᱢᱚᱦᱰᱟ ᱩᱛᱟᱹᱨᱚᱜᱼᱟ᱾ ᱯᱩᱨᱟᱹ ᱵᱟᱭᱤᱠ ᱫᱚ ᱱᱟᱦᱟᱜ ᱥᱚᱭ ᱥᱚᱭ ᱨᱮ ᱫᱟᱹᱲ ᱟᱠᱟᱫᱼᱟᱭ ᱱᱟᱦᱟᱜ᱾ ᱯᱩᱨᱟᱹ ᱞᱚᱜᱚᱱ ᱪᱤᱠᱟᱹᱛᱮ ᱥᱮᱴᱮᱨ ᱦᱩᱭᱩᱜᱼᱟ, ᱚᱱᱟ ᱜᱮ ᱩᱭᱦᱟᱹᱨ ᱦᱩᱭ ᱠᱟᱱᱟ ᱱᱟᱦᱟᱜ᱾ ᱛᱚ, ᱪᱮᱫ ᱞᱮᱠᱟ ᱨᱮ ᱞᱚᱜᱚᱱ ᱵᱚᱱ ᱥᱮᱴᱮᱨᱚᱜᱼᱟ, ᱛᱚ, ᱚᱱᱟ ᱤᱫᱤ ᱠᱟᱛᱮ ᱜᱮ ᱱᱟᱦᱟᱜ ᱜᱟᱹᱰᱤ ᱫᱚ, ᱢᱟᱱᱮ, ᱥᱯᱤᱰ ᱧᱚᱜ ᱫᱟᱹᱲ ᱥᱟᱶᱛᱮ, ᱚᱱᱟ ᱥᱟᱶᱛᱮ ᱠᱚᱱᱴᱨᱳᱞ ᱦᱚᱸ ᱠᱚᱱᱴᱨᱳᱞ ᱦᱩᱭᱩᱜ ᱠᱟᱱᱟ ᱱᱟᱦᱟᱜ᱾ ᱛᱚ, ᱱᱚᱜᱼᱚᱭ ᱯᱩᱨᱟᱹ ᱱᱮᱥᱱᱟᱞ ᱦᱟᱭᱣᱮ ᱠᱚ ᱧᱟᱢ ᱤᱫᱤ ᱩᱛᱟᱹᱨ ᱮᱱᱟ᱾ ᱵᱚᱱ ᱥᱮᱴᱮᱨ ᱤᱫᱤ ᱩᱛᱟᱹᱨ ᱠᱮᱜᱼᱟ ᱱᱟᱦᱟᱜ᱾ ᱵᱟᱡᱟᱨ ᱫᱚᱵᱚᱱ ᱥᱮᱴᱮᱨ ᱩᱛᱟᱹᱨ ᱟᱠᱟᱜᱼᱟ᱾ ᱯᱩᱨᱟᱹ ᱵᱚᱱ ᱦᱟᱱᱛᱮ ᱟᱨ ᱪᱮᱫ ᱫᱚᱨᱠᱟᱨ ᱠᱚᱵᱚᱱ ᱪᱟᱞᱟᱜ ᱠᱟᱱᱟ, ᱚᱱᱟ ᱠᱚᱵᱚᱱ ᱧᱮᱞ ᱤᱫᱤᱭᱟ᱾ ᱟᱨ ᱪᱮᱫ ᱠᱚ ᱱᱟᱦᱟᱜ ᱪᱮᱫ ᱪᱤᱠᱟᱹᱜ ᱠᱟᱱᱟ, ᱧᱮᱞ ᱛᱟᱵᱚᱱ ᱯᱮ ᱦᱚᱨ ᱦᱚᱨ ᱛᱮ᱾ ᱟᱹᱛᱩ ᱴᱚᱞᱟ ᱨᱮᱠᱚ ᱠᱷᱮᱲᱚᱭᱮᱫ ᱛᱟᱦᱮᱸᱫ᱾ ᱱᱚᱜᱼᱚ ᱱᱚᱰᱮ ᱫᱚ ᱱᱟᱦᱟᱜ ᱵᱟᱡᱟᱨ ᱵᱷᱤᱛᱤᱨ ᱠᱟᱱᱟ᱾ ᱵᱟᱡᱟᱨ ᱵᱷᱤᱛᱤᱨ ᱨᱮᱫᱚ ᱱᱟᱦᱟᱜ ᱪᱚᱠᱨᱤ ᱠᱚ ᱠᱷᱮᱲᱚᱭᱮᱫᱼᱟ᱾ ᱱᱮᱛᱟᱨ ᱢᱟ ᱪᱚᱠᱨᱤ ᱠᱷᱮᱲᱚ ᱢᱟ ᱜᱚᱴᱟ ᱜᱮ ᱯᱷᱮᱢᱟᱥ ᱟᱠᱟᱱᱟ᱾ ᱩᱱᱫᱤᱱ ᱫᱚ ᱟᱹᱛᱩ ᱴᱚᱞᱟ ᱨᱮ ᱱᱚᱣᱟ ᱪᱚᱠᱨᱤ ᱠᱷᱮᱲᱚ ᱫᱚ ᱛᱟᱦᱮᱸ ᱠᱟᱱᱟ᱾ ᱛᱚ, ᱱᱚᱜᱼᱚ ᱱᱚᱣᱟ ᱪᱚᱠᱨᱤ ᱠᱷᱮᱲᱚ ᱫᱚ ᱯᱩᱨᱟᱹ ᱵᱟᱡᱟᱨ ᱵᱷᱤᱛᱤᱨ ᱨᱮᱠᱚ ᱠᱷᱮᱲᱚᱭᱮᱫᱼᱟ ᱱᱟᱦᱟᱜ᱾ ᱧᱮᱞ ᱫᱟᱲᱮᱭᱟᱠᱚ ᱠᱟᱱᱟ ᱯᱮ, ᱜᱟᱹᱰᱤ ᱥᱯᱤᱰ ᱠᱷᱟᱹᱛᱤᱨ ᱵᱟᱯᱮ ᱧᱮᱞ ᱫᱟᱲᱮᱭᱟᱜ ᱠᱟᱱᱟ᱾ ᱱᱤᱛᱚᱜ ᱫᱚ ᱵᱚᱨᱛᱚᱢᱟᱱ ᱯᱩᱨᱟᱹ ᱦᱳᱴᱮᱞ ᱨᱮ ᱵᱚᱞᱚ ᱩᱛᱟᱹᱨ ᱦᱩᱭ ᱠᱟᱱᱟ᱾ ᱱᱚᱜᱼᱚᱭ ᱟᱹᱨᱩᱵᱚᱜ ᱦᱩᱭᱩᱜ ᱠᱟᱱᱟ ᱱᱟᱦᱟᱜ, ᱱᱚᱰᱮ ᱵᱚᱱ ᱟᱹᱨᱩᱵ ᱧᱚᱜᱚᱜᱼᱟ, ᱛᱟᱨᱯᱚᱨᱮ ᱦᱟᱸᱜ ᱵᱚᱱ ᱫᱩᱲᱩᱵᱼᱟ᱾ ᱱᱤᱛᱚᱜ ᱫᱚ ᱯᱩᱨᱟᱹ ᱚᱰᱟᱨ ᱩᱛᱟᱹᱨ ᱦᱩᱭ ᱠᱟᱱᱟ ᱱᱟᱦᱟᱜ᱾ ᱤᱧ ᱵᱟᱠᱷᱨᱟ ᱫᱚ ᱱᱟᱦᱟᱜ ᱢᱟᱪᱷᱚ, ᱟᱨ ᱵᱟᱹᱵᱩ ᱵᱟᱠᱷᱨᱟ ᱫᱚ ᱱᱟᱦᱟᱜ ᱚᱸᱰᱟ, ᱟᱨ ᱵᱟᱹᱦᱩ ᱵᱟᱠᱷᱨᱟ ᱦᱚᱸ ᱱᱟᱦᱟᱜ ᱚᱰᱟᱨ ᱦᱩᱭ ᱠᱟᱱᱟ᱾ ᱛᱚ ᱟᱹᱜᱩᱭᱮᱫᱼᱟ ᱠᱚ, ᱧᱮᱞᱟᱵᱚᱱ ᱚᱠᱟ ᱞᱮᱠᱟ ᱱᱟᱦᱟᱜ ᱠᱚ ᱟᱹᱜᱩᱭᱮᱫᱼᱟ᱾ ᱱᱚᱣᱟ ᱦᱳᱴᱮᱞ ᱢᱟ ᱢᱟᱱᱮ ᱢᱟᱲᱟᱝ ᱢᱤᱫ ᱫᱷᱟᱣ ᱡᱟᱛᱨᱟ ᱴᱟᱭᱤᱢ ᱥᱚᱢᱚᱭ ᱵᱚᱞᱚ ᱦᱩᱭ ᱞᱮᱱᱟ, ᱛᱚ ᱚᱱᱟ ᱠᱷᱟᱹᱛᱤᱨ ᱩᱭᱦᱟᱹᱨ ᱠᱟᱛᱮ ᱜᱮ ᱱᱟᱦᱟᱜ ᱱᱚᱣᱟ ᱦᱳᱴᱮᱞ ᱦᱮᱡ ᱦᱩᱭ ᱠᱟᱱᱟ᱾ ᱯᱟᱞᱮ ᱱᱟᱦᱟᱜ ᱟᱭᱴᱮᱢ ᱠᱚ ᱵᱷᱟᱹᱜᱤᱭᱟᱜ ᱜᱮᱠᱚ ᱮᱢᱚᱜᱼᱟ ᱱᱟᱦᱟᱜ᱾ ᱫᱟᱜ ᱠᱚ ᱟᱹᱜᱩ ᱠᱮᱜᱼᱟ᱾ ᱱᱚᱣᱟ ᱫᱚ ᱫᱟᱜ ᱠᱟᱱᱟ᱾ ᱚᱰᱟᱨ ᱦᱤᱡᱩᱜ ᱠᱟᱱᱟ᱾ ᱯᱩᱨᱟᱹ ᱠᱚ ᱥᱮᱴᱮᱨ ᱠᱮᱫ ᱛᱟᱵᱚᱱᱟ ᱚᱰᱟᱨ᱾ ᱯᱩᱨᱟᱹ ᱠᱚ ᱟᱹᱜᱩ ᱠᱮᱫ ᱛᱟᱵᱚᱱᱟ ᱚᱰᱟᱨ᱾ ᱱᱤᱛᱚᱜ ᱫᱚᱵᱚᱱ ᱧᱮᱞ ᱫᱟᱲᱮᱭᱟᱜ ᱠᱟᱱᱟ, ᱱᱚᱜᱼᱚᱭ ᱯᱩᱨᱟᱹ ᱯᱞᱮᱴ ᱟᱹᱜᱩ ᱠᱚ, ᱦᱟᱹᱠᱩ ᱠᱚ, ᱟᱨ ᱱᱚᱣᱟ ᱠᱚᱫᱚ ᱥᱚᱵᱽᱡᱤ ᱞᱮᱠᱟᱱᱟᱜ ᱠᱚ, ᱟᱨ ᱟᱹᱠᱤᱱ ᱵᱟᱠᱷᱨᱟ ᱫᱚ ᱚᱸᱰᱟ ᱠᱚ ᱟᱹᱜᱩ ᱟᱠᱟᱫᱼᱟ᱾ ᱚᱠᱟ ᱞᱮᱠᱟ? ᱥᱤᱵᱤᱞ ᱜᱮ? ᱦᱮᱸ, ᱞᱟᱹᱭᱮᱫᱼᱟ ᱟᱹᱰᱤ ᱥᱤᱵᱤᱞ ᱜᱮᱭᱟ᱾ ᱛᱚᱵᱮ ᱴᱷᱤᱠ ᱜᱮᱭᱟ, ᱤᱧ ᱥᱴᱟᱨᱴ ᱧᱚᱜ ᱞᱮᱜᱮ ᱚᱠᱟ ᱞᱮᱠᱟ ᱥᱤᱵᱤᱞᱟ ᱥᱮ ᱵᱟᱝᱟ᱾ ᱥᱴᱟᱨᱴ ᱧᱚᱜ ᱞᱮᱜᱮ᱾ ᱵᱩᱞᱩᱝ ᱠᱟᱹᱡ ᱵᱚᱱ ᱮᱢ ᱧᱚᱜᱟ᱾ ଭାଇ, ଲେମ୍ବୁ ଦବନି? ଲେମ୍ବୁ ଦିଅ। ᱞᱮᱢᱵᱩ ᱱᱟᱦᱟᱜ ᱤᱧ ᱠᱚᱭ ᱟᱠᱟᱫ ᱠᱚᱣᱟ, ᱞᱮᱢᱵᱩ ᱢᱮᱥᱟ ᱠᱷᱟᱱ ᱦᱳᱴᱮᱞ ᱨᱮᱫᱚ ᱵᱷᱟᱹᱜᱤ ᱧᱚᱜ ᱵᱩᱡᱷᱟᱹᱜᱼᱟ, ᱚᱱᱟ ᱠᱷᱟᱹᱛᱤᱨ ᱞᱮᱢᱵᱩ ᱥᱟᱞᱟᱜ ᱤᱧ ᱫᱚ ᱡᱚᱢ ᱥᱟᱱᱟᱧ ᱠᱟᱱᱟ᱾ ᱱᱚᱜᱼᱚᱭ ᱛᱟᱨᱟ ᱞᱮᱢᱵᱩ ᱠᱚ ᱟᱹᱜᱩ ᱠᱮᱜᱼᱟ, ᱛᱚ ᱞᱮᱢᱵᱩ ᱥᱟᱞᱟᱜ ᱵᱚᱱ ᱡᱚᱢ ᱧᱚᱜᱟ᱾ ᱚᱠᱟ ᱞᱮᱠᱟ ᱵᱟᱹᱵᱩ, ᱟᱢ ᱦᱚᱸ ᱞᱮᱢᱵᱩ ᱥᱟᱞᱟᱜ ᱮᱢ ᱡᱚᱢᱟ? ᱦᱟᱹᱠᱩ ᱨᱟᱥᱮ ᱠᱟᱹᱡ ᱵᱚᱱ ᱢᱮᱥᱟ ᱧᱚᱜᱟ᱾ ᱵᱟᱝ, ᱟᱭᱴᱮᱢ ᱫᱚ ᱴᱷᱤᱠ ᱜᱮᱭᱟ᱾ ᱟᱹᱰᱤ ᱪᱚᱨᱚᱠ ᱥᱤᱵᱤᱞ ᱠᱟᱱᱟ᱾ ᱚᱠᱟ ᱞᱮᱠᱟ ᱵᱟᱢ ᱞᱟᱹᱭᱮᱫᱟ, ᱥᱤᱵᱤᱞ ᱠᱟᱱᱟ ᱥᱮ ᱵᱟᱝ? ᱯᱩᱨᱟᱹ ᱥᱤᱵᱤᱞ ᱠᱟᱱᱟ ᱛᱚ? ᱚᱱᱟ ᱠᱷᱟᱹᱛᱤᱨ ᱜᱮ ᱱᱟᱜ ᱟᱡ ᱜᱮ ᱱᱟᱜ ᱥᱤᱞᱮᱠᱥᱚᱱ ᱠᱟᱛᱮ ᱦᱳᱴᱮᱞ ᱮ ᱟᱹᱜᱩ ᱟᱠᱟᱫ ᱞᱤᱧᱟ᱾ ᱢᱟᱱᱮ ᱟᱡ ᱜᱮ ᱥᱤᱞᱮᱠᱥᱚᱱ ᱠᱟᱛᱮ ᱦᱳᱴᱮᱞ ᱨᱮ ᱟᱹᱜᱩ ᱟᱠᱟᱫ ᱞᱤᱧᱟ, ᱱᱚᱣᱟ ᱦᱳᱴᱮᱞ ᱫᱚ ᱥᱤᱵᱤᱞ ᱜᱮᱭᱟ ᱢᱮᱱᱛᱮ, ᱟᱭᱴᱮᱢ ᱠᱚ ᱵᱷᱟᱹᱜᱤ ᱵᱷᱟᱹᱜᱤ ᱧᱟᱢᱚᱜᱼᱟ ᱢᱮᱱᱛᱮ᱾ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱱᱟᱜ, ᱡᱚᱢ ᱦᱩᱭ ᱠᱟᱛᱮ ᱟᱨᱦᱚᱸ ᱱᱟᱜ ᱪᱮᱫ ᱵᱚᱱ ᱪᱤᱠᱟᱹᱭᱮᱫᱼᱟ ᱱᱟᱜ᱾ ᱰᱚᱵᱚᱞ ᱵᱷᱟᱛ ᱱᱟᱜ ᱤᱧ ᱟᱹᱜᱩ ᱦᱚᱪᱚᱭᱮᱫ ᱠᱚᱣᱟ ᱱᱟᱜ᱾ ᱰᱚᱵᱚᱞ ᱵᱷᱟᱛ ᱵᱚᱱ ᱦᱟᱛᱟᱣ ᱠᱮᱜᱼᱟ ᱱᱟᱜ᱾ ᱟᱭᱴᱮᱢ ᱠᱚ ᱟᱹᱰᱤ ᱮᱴᱟᱜ ᱜᱮ ᱥᱤᱵᱤᱞ ᱟᱠᱟᱱ ᱠᱷᱟᱹᱛᱤᱨ ᱰᱚᱵᱚᱞ ᱯᱩᱨᱟᱹ ᱡᱚᱢ ᱦᱩᱭᱩᱜ ᱠᱟᱱᱟ᱾ ᱤᱧ ᱫᱚ ᱰᱚᱵᱚᱞ ᱠᱷᱚᱱ ᱦᱚᱸᱧ ᱴᱮᱯᱚᱞ ᱜᱚᱫ ᱟᱠᱟᱫᱼᱟ ᱱᱟᱜ᱾ ᱱᱤᱛᱚᱜ ᱵᱚᱨᱛᱚᱢᱟᱱ ᱦᱳᱴᱮᱞ ᱨᱮᱵᱚᱱ ᱡᱚᱢ ᱦᱩᱭ ᱠᱮᱜᱼᱟ᱾ ᱱᱚᱣᱟ ᱫᱚ ᱦᱳᱴᱮᱞ ᱠᱟᱱ ᱛᱟᱦᱮᱸᱫ᱾ ᱟᱫᱚ ᱱᱤᱛᱚᱜ ᱱᱮᱠᱥᱴ ᱟᱨᱦᱚᱸ ᱚᱠᱟ ᱥᱮᱱ ᱵᱚᱱ ᱪᱟᱞᱟᱜ ᱠᱟᱱᱟ, ᱧᱮᱞᱟᱵᱚᱱ᱾ ᱱᱚᱜᱼᱚᱭ ᱵᱚᱱ ᱛᱤᱸᱜᱩ ᱟᱠᱟᱫᱼᱟ᱾ ᱟᱨ ᱱᱚᱣᱟ ᱫᱚ ᱦᱩᱭᱩᱜ ᱠᱟᱱᱟ ᱵᱟᱨᱤᱯᱚᱫᱟ, ᱪᱮᱫ ᱜᱩᱞᱟᱹᱭᱟ? ᱵᱟᱞᱮᱥᱚᱨ ᱜᱩᱞᱟᱹᱭ ᱠᱟᱱᱟ ᱱᱟᱦᱟᱜ᱾ ᱚᱱᱟ ᱥᱩᱨ ᱨᱮ ᱱᱟᱦᱟᱜ ᱡᱚᱢ ᱦᱩᱭᱮᱱᱟ᱾ ᱟᱫᱚ ᱱᱤᱛ ᱱᱚᱰᱮ ᱠᱷᱚᱱ ᱚᱠᱟ ᱥᱮᱱ ᱵᱚᱱ ᱪᱟᱞᱟᱜ ᱠᱟᱱᱟ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞ ᱛᱟᱵᱚᱱ ᱯᱮ ᱱᱟᱦᱟᱜ ᱚᱠᱟ ᱥᱮᱱ ᱵᱚᱱ ᱪᱟᱞᱟᱜ ᱠᱟᱱᱟ᱾ ᱱᱚᱣᱟ ᱫᱚᱠᱚ ᱢᱮᱛᱟᱜ ᱠᱟᱱᱟ ᱵᱟᱞᱮᱥᱚᱨ ᱜᱩᱞᱟᱹᱭ᱾ ᱱᱚᱣᱟ ᱵᱟᱞᱮᱥᱚᱨ ᱜᱩᱞᱟᱹᱭ ᱠᱚᱨᱮ ᱫᱚ ᱩᱱᱠᱩ ᱡᱤᱞ ᱠᱚᱠᱚ ᱵᱮᱱᱟᱣ ᱟᱠᱟᱫ ᱠᱚᱣᱟ ᱱᱚᱣᱟ ᱪᱟᱹᱣᱨᱟᱹ ᱨᱮᱫᱚ ᱱᱟᱦᱟᱜ᱾ ᱱᱤᱛᱚᱜ ᱫᱚ ᱵᱚᱨᱛᱚᱢᱟᱱ ᱵᱤᱥᱟᱞ ᱢᱮᱜᱟ ᱢᱟᱨᱴ ᱟᱨ ᱚᱱᱟ ᱵᱷᱤ ᱢᱟᱨᱴ ᱴᱩ, ᱵᱷᱤ2 ᱠᱳᱞᱠᱟᱛᱟ ᱵᱟᱡᱟᱨ ᱟᱨ ᱵᱤᱥᱟᱞ ᱢᱮᱜᱟ ᱢᱟᱨᱴ ᱨᱮ ᱵᱚᱱ ᱦᱮᱡ ᱟᱠᱟᱱᱟ᱾ ᱢᱟᱲᱟᱝ ᱫᱚ ᱵᱤᱥᱟᱞ ᱨᱮᱵᱚᱱ ᱵᱚᱞᱚᱱᱟ, ᱛᱟᱨᱯᱚᱨᱮ ᱠᱳᱞᱠᱟᱛᱟ ᱵᱟᱡᱟᱨ ᱨᱮ ᱦᱟᱸᱜ ᱵᱚᱱ ᱵᱚᱞᱚᱱᱟ, ᱢᱟᱱᱮ V2 ᱱᱟᱦᱟᱜ ᱡᱟᱦᱟᱸ ᱚᱞ ᱟᱠᱟᱱᱟ, ᱚᱸᱰᱮ ᱱᱟᱦᱟᱜ ᱵᱚᱱ ᱵᱚᱞᱚᱱᱟ᱾ ᱛᱚᱵᱮ ᱴᱷᱤᱠ ᱜᱮᱭᱟ, ᱵᱷᱤᱛᱤᱨ ᱥᱮᱱ ᱵᱚᱱ ᱵᱚᱞᱚ ᱤᱫᱤ ᱞᱮᱱ ᱜᱮ᱾ ᱪᱮᱫ ᱠᱚᱵᱤᱱ ᱦᱟᱛᱟᱣ ᱠᱮᱜᱼᱟ ᱥᱮ ᱵᱟᱝᱟ? ᱵᱟᱝᱟ᱾ ᱱᱚᱣᱟ ᱫᱚ ᱵᱤᱥᱟᱞ ᱢᱮᱜᱟ ᱢᱟᱨᱴ ᱨᱮᱱᱟᱜ ᱱᱟᱦᱟᱜ ᱞᱟᱛᱟᱨ ᱯᱷᱞᱳᱨ ᱠᱟᱱᱟ᱾ ᱞᱟᱛᱟᱨ ᱯᱷᱞᱳᱨ ᱠᱷᱚᱱ ᱪᱮᱛᱟᱱ ᱯᱷᱞᱳᱨ ᱪᱟᱞᱟᱜ ᱞᱟᱹᱜᱤᱫ ᱠᱷᱟᱱ ᱫᱚ ᱱᱚᱜᱼᱚᱭ ᱯᱟᱦᱪᱚ ᱢᱮᱱᱟᱜᱼᱟ, ᱥᱤᱲᱤ ᱢᱮᱱᱟᱜᱼᱟ ᱱᱟᱦᱟᱜ᱾ ᱟᱫᱚ ᱱᱚᱜᱼᱚ ᱱᱚᱝᱠᱟᱛᱮ ᱪᱮᱛᱟᱱ ᱨᱟᱠᱟᱵ ᱪᱟᱞᱟᱣ ᱦᱩᱭᱩᱜ ᱠᱟᱱᱟ᱾ ᱱᱚᱣᱟ ᱫᱚ ᱤᱱᱟᱹ ᱯᱚᱨᱮ ᱪᱟᱞᱟᱣ ᱦᱩᱭᱩᱜᱼᱟ ᱛᱟᱞᱟ ᱯᱷᱞᱳᱨ ᱱᱟᱦᱟᱜ᱾ ᱚᱸᱰᱮ ᱠᱷᱚᱱᱟᱜ ᱡᱤᱱᱤᱥ ᱠᱚ ᱧᱮᱞ ᱵᱟᱲᱟ ᱦᱩᱭᱩᱜᱼᱟ᱾ ᱛᱚ ᱚᱱᱟ ᱡᱤᱱᱤᱥ ᱠᱚᱵᱚᱱ ᱧᱮᱞ ᱵᱟᱲᱟ ᱧᱚᱜ ᱞᱮᱜᱮ ᱚᱠᱟ ᱞᱮᱠᱟᱱ ᱡᱤᱱᱤᱥ ᱠᱚ ᱠᱟᱱᱟ᱾ ᱛᱚ ᱱᱚᱜᱼᱚᱭ ᱛᱚᱨᱟ ᱡᱤᱱᱤᱥ ᱠᱚᱫᱚ ᱱᱟᱦᱟᱜ ᱯᱩᱨᱟᱹ ᱱᱟᱦᱟᱜ ᱠᱚ ᱫᱚᱦᱚ ᱠᱟᱜᱼᱟ ᱱᱟᱦᱟᱜ, ᱯᱩᱨᱟᱹ ᱟᱠᱟ ᱟᱠᱟᱜᱼᱟ ᱠᱚ ᱟᱨ ᱠᱚ ᱜᱟᱫᱟ ᱟᱠᱟᱜᱼᱟ ᱠᱚ, ᱢᱟᱱᱮ ᱛᱷᱟᱠᱚ ᱛᱷᱟᱠᱚ ᱠᱚ ᱫᱚᱦᱚ ᱠᱟᱜᱼᱟ ᱱᱟᱦᱟᱜ᱾ ᱟᱫᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱷᱟᱠᱚ ᱛᱷᱟᱠᱚ ᱠᱚ ᱫᱚᱦᱚ ᱠᱟᱜᱼᱟ, ᱚᱱᱟ ᱠᱚᱨᱮ ᱦᱟᱸᱜ ᱨᱮᱴ ᱠᱚᱦᱚᱸ ᱚᱱᱮ ᱚᱞ ᱟᱠᱟᱱᱟ ᱱᱟᱦᱟᱜ, ᱚᱱᱮ ᱠᱚ ᱴᱟᱸᱜᱟᱣ ᱠᱟᱜᱼᱟ, ᱨᱮᱴ ᱠᱚᱦᱚᱸ ᱱᱟᱦᱟᱜ ᱚᱞ ᱟᱠᱟᱱᱟ᱾ ᱚᱠᱟ ᱡᱤᱱᱤᱥ ᱚᱸᱰᱮ ᱫᱚ ᱦᱟᱸᱜ ᱡᱟᱹᱥᱛᱤ ᱦᱚᱲ ᱦᱚᱸ ᱵᱟᱢ ᱠᱩᱞᱤᱭᱟ, ᱟᱢ ᱛᱮᱜᱮᱢ ᱧᱮᱞᱟ ᱨᱮᱴ ᱚᱠᱟ ᱞᱮᱠᱟ ᱟᱨ ᱚᱱᱠᱟ ᱞᱮᱠᱟ ᱡᱤᱱᱤᱥ ᱠᱚᱢ ᱵᱟᱪᱷᱟᱣᱟ᱾ ᱟᱨ ᱚᱱᱟ ᱵᱷᱤᱛᱤᱨ ᱨᱮᱫᱚ ᱱᱟᱦᱟᱜ ᱩᱱᱠᱩ ᱱᱟᱦᱟᱜ ᱢᱮᱱᱟᱜ ᱠᱚᱣᱟ, ᱡᱟᱦᱟᱸ ᱜᱮ ᱡᱚᱸᱫᱽᱨᱟᱜᱼᱟ ᱚᱱᱟ ᱠᱚᱠᱚ ᱡᱚᱜ ᱯᱟᱨᱪᱷᱟ ᱤᱫᱤᱭᱟ, ᱡᱟᱦᱟᱸ ᱠᱚ ᱦᱚᱲ ᱠᱚ ᱵᱟᱪᱷᱟᱣ ᱵᱟᱪᱷᱟᱣ ᱛᱮᱠᱚ ᱦᱟᱱᱛᱮ ᱱᱟᱛᱮ ᱠᱚ ᱫᱚᱦᱚ ᱠᱟᱜᱼᱟ, ᱚᱱᱟ ᱠᱚᱠᱚ ᱥᱟᱡᱟᱣ ᱠᱟᱛᱮ ᱠᱚ ᱫᱚᱦᱚᱭᱟ᱾ ᱟᱨ ᱱᱚᱣᱟ ᱵᱷᱤᱛᱤᱨ ᱨᱮᱫᱚ ᱱᱟᱦᱟᱜ ᱰᱨᱮᱥ ᱠᱚᱫᱚ ᱯᱩᱨᱟᱹ ᱳᱠᱮ ᱠᱟᱛᱮ ᱢᱮᱱᱟᱜᱼᱟ ᱱᱟᱦᱟᱜ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱱᱟᱦᱟᱜ, ᱱᱚᱜᱼᱚ ᱱᱚᱝᱠᱟ ᱠᱚ ᱫᱚᱦᱚ ᱠᱟᱜᱼᱟ ᱱᱟᱦᱟᱜ᱾ ᱱᱚᱣᱟ ᱵᱤᱥᱟᱞ ᱢᱮᱜᱟ ᱢᱟᱨᱴ ᱵᱷᱤᱛᱤᱨ ᱨᱮᱫᱚ ᱡᱟᱹᱥᱛᱤ ᱠᱟᱨᱛᱮ ᱢᱟᱱᱮ ᱟᱞᱵᱚᱢ ᱠᱚᱦᱚᱸ ᱥᱩᱴᱤᱝ ᱦᱩᱭᱩᱜ ᱜᱮᱭᱟ᱾ ᱢᱤᱢᱤᱫᱴᱟᱝ ᱟᱞᱵᱚᱢ ᱨᱮ ᱟᱹᱰᱤ ᱪᱚᱨᱚᱠ ᱪᱚᱨᱚᱠ ᱢᱟᱱᱮ ᱥᱤᱱ ᱠᱚ ᱛᱟᱦᱮᱱᱟ, ᱢᱟᱱᱮ ᱥᱚᱯᱤᱝ ᱢᱚᱦᱚᱞ ᱠᱚ ᱤᱫᱤ ᱠᱟᱛᱮ ᱡᱩᱫᱤ ᱥᱮᱨᱮᱧ ᱱᱚᱝᱠᱟ ᱠᱤᱪᱷᱩ ᱛᱟᱦᱮᱱᱟ, ᱛᱟᱦᱚᱞᱮ ᱱᱚᱜᱼᱚ ᱱᱚᱝᱠᱟᱱ ᱵᱤᱥᱟᱞ ᱢᱮᱜᱟ ᱢᱟᱨᱴ ᱵᱷᱤᱛᱤᱨ ᱠᱚᱨᱮ ᱜᱮ ᱡᱟᱹᱥᱛᱤ ᱥᱩᱴᱤᱝ ᱟᱠᱚ᱾ ᱟᱫᱚ ᱱᱚᱜᱼᱚ ᱱᱚᱝᱠᱟᱱ ᱚᱲᱟᱜ ᱠᱚᱨᱮ ᱜᱮ ᱥᱩᱴᱤᱝ ᱫᱚ ᱵᱷᱟᱹᱜᱤ ᱧᱮᱞᱚᱜᱼᱟ᱾ ᱟᱨ ᱡᱮᱛᱠᱤ ᱢᱮᱱᱟᱜ ᱠᱚ ᱛᱟᱵᱚᱱᱟ ᱱᱤᱛᱚᱜ ᱟᱞᱵᱚᱢ ᱥᱴᱟᱨ, ᱱᱚᱣᱟ ᱚᱲᱟᱜ ᱨᱮᱜᱮ ᱱᱟᱦᱟᱜ ᱡᱟᱹᱥᱛᱤ ᱫᱚᱠᱚ ᱢᱟᱱᱮ ᱥᱚᱯᱤᱝ ᱦᱚᱸᱠᱚ ᱠᱩᱥᱤᱭᱟᱜᱼᱟ ᱟᱨ ᱥᱩᱴᱤᱝ ᱦᱚᱸᱠᱚ ᱠᱩᱥᱤᱭᱟᱜᱼᱟ᱾ ᱢᱟᱱᱮ ᱱᱚᱰᱮ ᱫᱚ ᱟᱹᱰᱤ ᱪᱮᱦᱨᱟ ᱪᱮᱦᱨᱟ ᱡᱤᱱᱤᱥ ᱠᱚ ᱢᱮᱱᱟᱜᱼᱟ, ᱢᱟᱱᱮ ᱱᱚᱰᱮ ᱫᱚ ᱟᱹᱰᱤ ᱫᱟᱢ ᱫᱟᱢ ᱦᱚᱲ ᱠᱚᱠᱚ ᱦᱤᱡᱩᱜᱼᱟ᱾ ᱡᱟᱦᱟᱸ ᱜᱮ ᱟᱵᱚ ᱢᱮᱱᱟᱜ ᱠᱚ ᱛᱟᱵᱚᱱᱟ ᱱᱟᱢᱤ ᱫᱟᱢᱤ ᱦᱚᱲ ᱱᱚᱣᱟ ᱵᱟᱡᱟᱨ ᱵᱷᱤᱛᱤᱨ ᱨᱮᱜᱮ ᱱᱟᱦᱟᱜ, ᱱᱚᱣᱟ ᱵᱤᱥᱟᱞ ᱢᱮᱜᱟ ᱢᱟᱨᱴ ᱵᱷᱤᱛᱤᱨ ᱨᱮᱜᱮ ᱡᱟᱹᱥᱛᱤ ᱱᱟᱦᱟᱜ ᱠᱚ ᱥᱚᱯᱤᱝ ᱟᱠᱚ ᱟᱨ ᱥᱩᱴᱤᱝ ᱯᱷᱩᱴᱤᱝ ᱡᱚᱛᱚᱣᱟᱜ ᱜᱮ ᱦᱩᱭᱩᱜᱼᱟ᱾ ᱱᱩᱭ ᱵᱟᱵᱟᱣᱟᱜ ᱠᱟᱱᱟ᱾ Box, box. Plastic bat ᱠᱟᱱᱟ ᱥᱮ ᱱᱚᱣᱟ ᱫᱚ? ᱯᱞᱟᱥᱴᱤᱠ ᱵᱮᱴ ᱠᱟᱱᱟ᱾ ᱟᱨ ᱢᱤᱫᱴᱤᱡ ᱥᱮᱬᱟ ᱦᱟᱸᱜ ᱵᱚᱱ ᱪᱮᱨᱮᱧᱟ᱾ ᱚᱸᱰᱮ ᱜᱮ ᱧᱩᱨᱦᱩᱜᱼᱟ᱾ ᱪᱚᱞᱚ᱾ ᱮᱭᱴᱟ, ᱮᱭᱴᱟ, ᱮᱭᱴᱟ᱾ ᱦᱮᱸ, ᱮᱭᱴᱟ ᱤᱧ ᱠᱟᱱᱟ᱾ ᱨᱤᱢᱳᱴ ᱴᱟ ᱠᱟᱱᱟ᱾ ᱨᱤᱢᱳᱴ ᱵᱟᱞᱟ ᱜᱮ᱾ ᱨᱤᱢᱳᱴ ᱵᱟᱞᱟ, ᱦᱮᱸ? ᱨᱤᱢᱳᱴ ᱠᱟᱱᱟ᱾ ᱢᱮᱱᱟᱜᱼᱟ ᱚᱱᱟ ᱨᱮ᱾ ᱮ ᱵᱟ, ᱱᱚᱛᱮ ᱦᱤᱡᱩᱜ ᱢᱮ᱾ ᱮ ᱵᱟ, ᱱᱚᱛᱮ ᱦᱤᱡᱩᱜ ᱢᱮᱥᱮ᱾ ᱟᱡᱤ ᱱᱮᱵᱟᱱᱤ, ᱟᱡᱤ ᱫᱮᱠᱷᱤ ᱡᱟ᱾ ᱦᱤᱡᱩᱜ ᱢᱮ, ᱦᱤᱡᱩᱜ ᱢᱮ, ᱱᱚᱛᱮ ᱦᱤᱡᱩᱜ ᱢᱮ᱾ ᱱᱚᱛᱮ, ᱱᱚᱛᱮ, ᱱᱚᱛᱮ ᱦᱤᱡᱩᱜ ᱢᱮᱥᱮ᱾ ᱵᱟᱠᱷᱟᱱ ᱱᱚᱛᱮ ᱦᱤᱡᱩᱜ ᱢᱮ᱾ ᱦᱮᱸ? ᱚᱱᱟ ᱱᱟ᱾ ᱠᱟᱹᱴᱤᱡᱟᱜ? ᱦᱳᱭ᱾ ᱮᱭᱴᱟ ᱠᱤᱱᱤ ᱫᱮᱵᱤ, ᱮᱭᱴᱟ? ᱵᱟᱝ᱾ 150 ᱴᱟᱠᱟ, ᱮᱭᱴᱟ ᱜᱮ᱾ ᱮᱴᱟ, ᱮᱴᱟ, ᱮᱴᱟ ᱵᱮᱥ ᱠᱤᱨᱤᱧ, ᱠᱤᱨᱤᱧ ᱤᱧᱟᱹ᱾ ᱫᱮᱠᱷᱤ ᱵᱟ, ᱮᱴᱟ ᱪᱮᱫ ᱛᱮ? ᱵᱩᱲᱦᱤᱭᱟ ᱫᱮᱠᱷᱟ ᱡᱟᱭ᱾ ᱛᱤᱱᱟᱹᱜ? ᱵᱚᱲᱦᱤᱭᱟ᱾ 250᱾ 1200᱾ ᱦᱮᱸ? 1200᱾ ᱮᱴᱟ᱾ ᱪᱮᱫ ᱭᱟ ᱞᱟᱴᱷᱟ? ᱱᱚᱝᱠᱟ ᱫᱚ ᱵᱟᱵᱚ ᱫᱟᱲᱮᱭᱟᱜᱼᱟ᱾ ᱯᱮᱱᱥᱤᱞ ᱠᱤᱨᱤᱧ ᱟᱹᱧ ᱵᱤᱱ᱾ ᱦᱮᱸ? ᱟᱫᱤᱱᱟ ᱥᱮ ᱮᱭᱴᱟ᱾ ᱫᱮᱠᱷᱚᱱ ᱢᱤᱥᱚ ᱫᱚᱠᱟᱱ᱾ ᱠᱤᱛᱱᱮ? ᱛᱤᱱᱟᱹᱜ ᱴᱟᱠᱟ? ᱤᱭᱟᱹ ᱠᱟᱨᱟᱞ ᱠᱟᱱᱟ, 150 ᱴᱟᱠᱟ᱾ 150 ᱴᱟᱠᱟ ᱱᱚᱣᱟ᱾ ᱚᱪᱚᱜ ᱠᱟᱛᱮ, ᱚᱪᱚᱜ ᱢᱮᱥᱮ᱾ ᱚᱱᱟ ᱫᱚ ᱚᱱᱠᱟ ᱚᱪᱚᱜᱚᱜᱼᱟ? ᱡᱟᱢᱛᱤ ᱵᱟᱝ? ᱡᱟᱢᱛᱤ ᱠᱟᱱᱟ, ᱠᱷᱮᱲ ᱦᱚᱸ ᱠᱷᱮᱲᱚᱜᱼᱟ᱾ ᱟᱨ ᱚᱱᱟ ᱟᱭ᱾ ᱜᱟᱹᱰᱤ ᱟᱨ ᱚᱱᱟ ᱜᱟᱹᱰᱤ, ᱜᱟᱹᱰᱤ ᱵᱟᱞᱟ᱾ ᱪᱮᱫ ᱵᱟᱭ ᱦᱟᱛᱟᱣ? 119 ᱴᱟᱠᱟ, 119 ᱴᱟᱠᱟ᱾ ᱪᱮᱫ ᱜᱤᱫᱽᱨᱟᱹ ᱵᱟᱭ ᱦᱟᱛᱟᱣ ᱦᱚᱪᱚ ᱠᱚᱣᱟ? ᱦᱳᱭ, ᱦᱳᱭ, ᱦᱳᱭ᱾ ᱱᱚᱣᱟ ᱦᱚᱸ ᱜᱟᱹᱰᱤ ᱵᱟᱞᱟ᱾ 140 ᱴᱟᱠᱟ ᱱᱚᱣᱟ᱾ ᱩᱫᱽᱜᱟᱹᱨ ᱠᱟᱱᱟ ᱥᱮ? ᱦᱳᱭ, ᱱᱚᱛᱮ ᱨᱮ᱾ ᱛᱮᱦᱮᱧ ᱫᱚ ᱮᱥᱤ ᱫᱚᱠᱚ ᱵᱚᱱᱫ ᱟᱠᱟᱫᱼᱟ ᱵᱟᱝ? ᱦᱳᱭ, ᱪᱮᱫ ᱪᱚᱝ᱾ ᱛᱮᱦᱮᱧ ᱫᱚ ᱨᱳᱵᱵᱟᱨ ᱠᱟᱱ ᱫᱚ᱾ ᱦᱤᱡᱩᱜ ᱠᱟᱱᱟ ᱛᱚ᱾ ᱯᱩᱨᱟᱹ ᱞᱟᱹᱜᱤᱫ ᱢᱟ᱾ ᱠᱩᱲᱤ ᱜᱤᱫᱽᱨᱟᱹ ᱠᱚ᱾ ᱮ ᱵᱟᱵᱩ, ᱦᱟᱛᱟᱣ ᱫᱚ᱾ ᱵᱟᱵᱩ ᱨᱮ᱾ ᱮ ᱜᱮ ᱫᱚ᱾ ᱦᱟᱛᱟᱣ ᱫᱚ᱾ ᱚᱠᱟ? ᱱᱚᱣᱟ᱾ ᱱᱚᱣᱟ ᱫᱚ ᱵᱟᱝ, ᱤᱧ ᱫᱚ ᱱᱚᱣᱟ ᱫᱚ ᱵᱟᱝ ᱠᱩᱥᱤᱭᱟᱜᱼᱟ᱾ ᱦᱮᱸ? ᱤᱧ ᱫᱚ ᱱᱚᱣᱟ ᱫᱚ ᱵᱟᱝ ᱠᱟᱱᱟ᱾ ᱱᱚᱣᱟ ᱫᱚ ᱵᱟᱵᱟ ᱞᱮᱠᱟᱱᱟᱜ ᱥᱟᱭᱤᱡᱽ ᱠᱟᱱᱟ᱾ ᱱᱚᱣᱟ ᱫᱚ ᱤᱧᱟᱹᱜ᱾ ᱦᱟᱱᱟ, ᱱᱚᱣᱟ, ᱱᱚᱣᱟ᱾ ᱪᱮᱫ ᱠᱟᱱᱟ ᱚᱱᱟ ᱫᱚ? ᱛᱩᱲᱤ ᱠᱟᱞᱟᱨ ᱠᱟᱱᱟ, ᱚᱱᱟ ᱫᱚ ᱟᱢ ᱫᱚᱢ ᱤᱭᱟᱹ ᱛᱮᱭᱟᱨᱟ᱾ 225᱾ ᱱᱚᱣᱟ ᱫᱚ ᱥᱮᱬᱟ ᱦᱚᱲ ᱞᱟᱹᱜᱤᱫ᱾ ᱦᱳᱭ᱾ ᱟᱢ ᱦᱚᱸ ᱥᱮᱬᱟ ᱞᱮᱱ ᱢᱮ, ᱦᱟᱛᱟᱣᱟ᱾ ᱠᱟᱱᱟ? ᱚᱱᱟ ᱪᱮᱫ ᱠᱟᱱᱟ? ᱠᱷᱮᱞᱳᱱᱟ ᱠᱟᱱᱟ, ᱵᱟᱹᱞᱤ ᱠᱚ ᱥᱟᱢᱵᱟᱣ ᱠᱟᱜ ᱠᱚ᱾ ᱱᱚᱰᱮ ᱫᱚ ᱵᱟᱭ ᱪᱟᱞᱟᱜᱼᱟ, ᱱᱚᱰᱮ ᱪᱟᱞᱟᱜᱼᱟ᱾ ᱮ ᱵᱟ, ᱮ ᱵᱟ, ᱵᱟᱵᱟ᱾ ᱦᱤᱡᱩᱜ ᱢᱮᱥᱮ ᱱᱚᱰᱮ, ᱦᱤᱡᱩᱜ ᱢᱮ᱾ ᱰᱚᱠᱴᱚᱨ᱾ ᱵᱟᱝᱠᱷᱟᱱ ᱱᱚᱣᱟ ᱠᱚ ᱮᱴᱟᱜ ᱱᱚᱣᱟ ᱠᱚ᱾ ᱪᱮᱫ ᱠᱟᱱᱟ? ᱚᱱᱟ ᱵᱮᱞᱩᱱ ᱯᱷᱩᱴᱟᱹᱣᱟ᱾ ᱠᱤᱨᱤᱧ ᱟᱹᱧ᱾ ᱵᱟᱝ ᱠᱤᱨᱤᱧ ᱫᱟᱲᱮᱭᱟᱜᱼᱟ᱾ ᱵᱟᱵᱟ ᱠᱩᱞᱤ᱾ ᱠᱤᱨᱤᱧᱟ᱾ ᱱᱚᱣᱟ ᱫᱚ ᱛᱤᱨᱮ ᱵᱤᱞᱤ ᱵᱟᱲᱟᱭᱟ ᱱᱚᱣᱟ ᱫᱚ? ᱱᱚᱣᱟ ᱫᱚ ᱠᱟᱹᱴᱤᱡ ᱛᱟᱞᱟᱝ ᱥᱩᱛᱨᱚᱢ ᱱᱚᱝᱠᱟ ᱩᱱᱠᱩ ᱤᱭᱟᱹ ᱞᱮᱠᱟ ᱠᱟᱛᱮ᱾ ᱦᱳᱭ, ᱠᱤᱨᱤᱧ ᱢᱮ᱾ ᱪᱮᱫ ᱠᱟᱱᱟ? ᱱᱚᱜᱼᱚ ᱱᱟ ᱩᱰᱩᱠᱚᱜᱼᱟ ᱱᱚᱣᱟ, ᱱᱚᱣᱟ ᱠᱚ᱾ ᱚᱱᱟ ᱠᱚᱫᱚ ᱵᱟᱝᱟ᱾ ᱮᱴᱟᱜ ᱵᱟᱵᱚᱱ ᱠᱤᱨᱤᱧ ᱠᱟᱱᱟ, ᱵᱟᱵᱚᱱ ᱜᱮ᱾ ᱱᱚᱜᱼᱚ ᱱᱟ᱾ ᱤᱫᱤ ᱦᱚᱪᱚ ᱢᱮᱥᱮ᱾ 50 ᱴᱟᱠᱟ᱾ ᱚᱠᱟᱨᱮ ᱠᱚ ᱧᱮᱞ ᱠᱮᱜᱼᱟ ᱛᱤᱱᱟᱹᱜ ᱴᱟᱠᱟ? ᱱᱚᱜᱼᱚ ᱱᱚᱰᱮ᱾ ᱮᱯᱩᱞ᱾ ᱟᱨ ᱚᱠᱟ ᱥᱮᱫ ᱚᱱᱛᱮ ᱵᱚᱱ ᱫᱟᱬᱟᱱᱟ? ᱱᱤᱛᱚᱜ ᱫᱚ ᱵᱷᱤᱥᱟᱞ ᱠᱷᱚᱱ ᱫᱚᱵᱚᱱ ᱩᱰᱩᱠ ᱮᱱᱛᱮ ᱱᱤᱛᱚᱜ ᱫᱚ ᱵᱷᱤᱴᱩ ᱛᱮ ᱦᱟᱸᱜ ᱵᱚᱱ ᱪᱟᱞᱟᱜ ᱠᱟᱱᱟ ᱱᱟᱦᱟᱜ᱾ ᱵᱷᱤᱴᱩ ᱨᱮ ᱯᱟᱹᱨᱤ ᱵᱚᱱ ᱵᱚᱞᱚᱱᱟ, ᱚᱸᱰᱮ ᱪᱮᱫ ᱞᱮᱠᱟᱱ ᱡᱤᱱᱤᱥ ᱠᱚ ᱢᱮᱱᱟᱜᱼᱟ, ᱪᱮᱫ ᱞᱮᱠᱟᱱ ᱥᱟᱢᱟᱱ ᱠᱚ ᱢᱮᱱᱟᱜᱼᱟ, ᱧᱮᱞᱟᱵᱚᱱ᱾ ᱱᱚᱣᱟ ᱫᱚ ᱦᱩᱭᱩᱜ ᱠᱟᱱᱟ ᱯᱨᱚᱛᱷᱚᱢ ᱞᱟᱛᱟᱨ ᱯᱷᱞᱳᱨ ᱠᱟᱱᱟ ᱱᱟᱦᱟᱜ᱾ ᱟᱫᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱨᱚᱛᱷᱚᱢ ᱨᱮᱜᱮ ᱱᱟᱦᱟᱜ ᱚᱱᱟ ᱰᱨᱮᱥ ᱠᱚᱠᱚ ᱫᱚᱦᱚ ᱠᱟᱜᱼᱟ, ᱡᱷᱚᱛᱚ ᱢᱤᱫ ᱨᱚᱠᱚᱢ ᱰᱨᱮᱥ᱾ ᱟᱨ ᱱᱚᱝᱠᱟᱱ ᱰᱨᱮᱥ ᱡᱩᱫᱤ ᱡᱟᱦᱟᱸᱭ ᱠᱚ ᱡᱩᱫᱤ ᱢᱤᱫ ᱨᱚᱠᱚᱢᱟᱜ ᱰᱨᱮᱥ ᱯᱮ ᱠᱷᱚᱡᱚᱜ ᱠᱟᱱᱟ, ᱱᱚᱰᱮ ᱠᱷᱚᱱ ᱯᱮ ᱤᱫᱤ ᱫᱟᱲᱮᱭᱟᱜᱼᱟ᱾ ᱵᱷᱤᱴᱩ ᱨᱮᱫᱚ ᱟᱹᱰᱤ ᱵᱮᱥ ᱵᱮᱥ ᱢᱮᱱᱟᱜᱼᱟ, ᱯᱩᱨᱟᱹ ᱢᱤᱫ ᱞᱟᱜᱟᱛ ᱨᱮ᱾ ᱡᱟᱦᱟᱸᱭ ᱡᱩᱫᱤ ᱡᱟᱛᱨᱟ ᱵᱟᱠᱷᱨᱟ ᱦᱚᱸᱯᱮ ᱤᱫᱤᱭᱮᱫᱼᱟ, ᱛᱟᱦᱚᱞᱮ ᱠᱷᱟᱱ ᱫᱚ ᱱᱚᱰᱮ ᱠᱷᱚᱱ ᱤᱫᱤ ᱯᱮ, ᱢᱤᱫ ᱨᱚᱠᱚᱢᱟᱜ ᱧᱟᱢᱚᱜᱼᱟ, ᱯᱩᱨᱟᱹ ᱥᱮᱴ ᱧᱟᱢᱚᱜᱼᱟ᱾ ᱟᱨ ᱰᱮᱱᱥ ᱵᱟᱠᱷᱨᱟ ᱦᱚᱸ ᱡᱩᱫᱤ ᱜᱨᱩᱯ ᱰᱮᱱᱥ ᱠᱚ ᱚᱠᱟᱨᱮ ᱢᱮᱱᱟᱜ, ᱡᱩᱫᱤ ᱡᱟᱦᱟᱸᱭ ᱯᱮ ᱠᱚᱨᱟᱣᱮᱫ ᱠᱷᱟᱱ, ᱡᱩᱫᱤ ᱰᱨᱮᱥ ᱵᱟᱯᱮ ᱧᱟᱢᱮᱫ ᱠᱷᱟᱱ, ᱵᱟᱨᱤᱯᱚᱫᱟ ᱨᱮᱱᱟᱜ ᱵᱷᱤᱴᱩ ᱨᱮ ᱦᱤᱡᱩᱜ ᱛᱟᱵᱚᱱ ᱯᱮ᱾ ᱱᱚᱰᱮ ᱟᱹᱰᱤ ᱵᱮᱥ ᱵᱮᱥᱟᱜ ᱧᱟᱢᱚᱜᱼᱟ, ᱯᱩᱨᱟᱹ ᱢᱤᱫ ᱨᱚᱠᱚᱢᱟᱜ ᱧᱟᱢᱚᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱟᱹᱰᱤ ᱪᱮᱦᱨᱟ ᱪᱮᱦᱨᱟ ᱰᱨᱮᱥ᱾ ᱟᱫᱚ ᱱᱤᱛᱚᱜ ᱫᱚ ᱱᱟᱦᱟᱜ ᱯᱩᱨᱟᱹ ᱞᱟᱛᱟᱨ ᱯᱷᱞᱳᱨ ᱠᱷᱚᱱ ᱪᱮᱛᱟᱱ ᱯᱷᱞᱳᱨ ᱪᱟᱞᱟᱣ ᱦᱩᱭᱩᱜᱼᱟ᱾ ᱯᱩᱨᱟᱹ ᱚᱱᱟ ᱥᱤᱲᱤ ᱠᱟᱱᱟ ᱱᱟᱦᱟᱜ᱾ ᱟᱫᱚ ᱥᱤᱲᱤ ᱛᱮᱵᱚᱱ ᱨᱟᱠᱟᱵ ᱪᱟᱞᱟᱜᱼᱟ, ᱟᱨᱦᱚᱸ ᱪᱮᱛᱟᱱ ᱯᱷᱞᱳᱨ ᱵᱚᱱ ᱧᱮᱞᱟ, ᱚᱸᱰᱮ ᱱᱟᱦᱟᱜ ᱟᱨᱦᱚᱸ ᱪᱮᱫ ᱞᱮᱠᱟᱱᱟᱜ ᱡᱤᱱᱤᱥ ᱠᱚ ᱢᱮᱱᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱥᱤᱲᱤ ᱫᱚ ᱱᱚᱜᱼᱚ ᱱᱚᱝᱠᱟ ᱱᱟᱦᱟᱜ ᱨᱟᱠᱟᱵ ᱟᱠᱟᱱᱟ ᱱᱟᱦᱟᱜ᱾ ᱡᱟᱦᱟᱸᱭ ᱡᱩᱫᱤ ᱯᱮ ᱦᱤᱡᱩᱜ ᱠᱟᱱ ᱛᱟᱵᱚᱱᱟ, ᱚᱱᱟ ᱥᱤᱲᱤ ᱛᱮᱜᱮ ᱱᱟᱦᱟᱜ ᱨᱟᱠᱟᱵ ᱛᱟᱵᱚᱱ ᱯᱮ ᱪᱮᱛᱟᱱ ᱯᱷᱞᱳᱨ ᱨᱟᱠᱟᱵ ᱞᱟᱹᱜᱤᱫ ᱛᱮ ᱠᱷᱟᱱ ᱫᱚ᱾ ᱟᱫᱚ ᱱᱚᱣᱟ ᱫᱚ ᱱᱟᱦᱟᱜ ᱛᱟᱞᱟ ᱯᱷᱞᱳᱨ ᱠᱟᱱᱟ ᱱᱟᱦᱟᱜ᱾ ᱛᱟᱞᱟ ᱯᱷᱞᱳᱨ ᱨᱮᱫᱚ ᱱᱟᱦᱟᱜ ᱱᱚᱜᱼᱚ ᱱᱚᱝᱠᱟᱱ ᱯᱩᱨᱟᱹ ᱛᱷᱟᱠᱚ ᱛᱷᱟᱠᱚ ᱰᱨᱮᱥ ᱢᱮᱱᱟᱜᱼᱟ᱾ ᱯᱩᱨᱟᱹ ᱟᱸᱠᱟ ᱟᱸᱠᱟ ᱢᱚᱱ ᱠᱩᱥᱤ ᱯᱮ ᱵᱟᱪᱷᱟᱣ ᱫᱟᱲᱮᱭᱟᱜᱼᱟ᱾ ᱱᱚᱜᱼᱚ ᱱᱚᱝᱠᱟᱱ ᱯᱩᱨᱟᱹ ᱢᱤᱫ ᱨᱚᱠᱚᱢᱟᱜ, ᱯᱩᱨᱟᱹ ᱵᱟᱨᱤᱯᱟᱫᱟ ᱵᱷᱤᱛᱤᱨ ᱨᱮ ᱯᱩᱨᱟᱹ ᱱᱚᱜᱼᱚ ᱱᱚᱰᱮ ᱜᱮ ᱵᱮᱥᱟᱜ ᱰᱨᱮᱥ ᱫᱚ ᱧᱟᱢᱚᱜᱼᱟ᱾ ᱢᱚᱱ ᱚᱠᱟ ᱞᱮᱠᱟᱱᱟᱜ ᱮᱢ ᱯᱟᱸᱡᱟᱭᱟ, ᱚᱱᱠᱟᱱᱟᱜ ᱜᱮᱢ ᱧᱟᱢᱟ ᱱᱟᱦᱟᱜ ᱱᱚᱣᱟ ᱡᱟᱭᱜᱟ ᱨᱮᱫᱚ, ᱱᱚᱣᱟ ᱵᱷᱤᱴᱩ ᱨᱮᱫᱚ ᱱᱟᱦᱟᱜ᱾ ᱱᱚᱜᱼᱚᱭ ᱢᱤᱫ ᱨᱚᱠᱚᱢᱟᱜ ᱠᱚ ᱧᱮᱞᱮᱫᱼᱟ, ᱢᱤᱫ ᱨᱚᱠᱚᱢᱟᱜ ᱠᱚ᱾ ᱱᱚᱰᱮ ᱫᱚ ᱟᱹᱰᱤ ᱜᱟᱱ ᱧᱟᱢᱚᱜᱼᱟ, ᱢᱤᱫ ᱨᱚᱠᱚᱢᱟᱜ ᱰᱨᱮᱥ ᱱᱚᱜᱼᱚᱭ᱾ ᱦᱮᱸ᱾ ᱦᱳᱭ᱾ ᱱᱚᱜᱼᱚᱭ᱾ ᱦᱮᱸ? ᱱᱚᱜᱼᱚᱭ ᱢᱤᱫ ᱨᱚᱠᱚᱢᱟᱜ᱾ ᱵᱤᱴᱴᱩ᱾ ᱠᱟᱱᱟ ᱵᱤᱴᱴᱩ ᱢᱟᱱᱮ ᱵᱤᱴᱴᱩ᱾ ᱵᱤᱴᱴᱩ, ᱵᱤᱴᱴᱩ᱾ 500 ᱠᱟᱛᱮ᱾ ᱱᱚᱰᱮ ᱞᱮᱰᱤᱡᱟᱜ ᱫᱚ ᱚᱱᱟ ᱫᱚᱠᱟᱱ ᱠᱟᱱᱟ᱾ ᱦᱳᱭ᱾ ᱮ ᱵᱟ, ᱱᱚᱣᱟ ᱯᱮᱱᱴ ᱠᱤᱨᱤᱧ ᱡᱚᱝ ᱢᱮ, ᱟᱹᱰᱤ ᱠᱩᱞ ᱠᱩᱞᱟ᱾ ᱦᱳᱭ᱾ ᱱᱚᱣᱟ ᱯᱮᱱᱴ ᱟᱹᱰᱤ ᱨᱚᱵᱚᱴ᱾ ᱵᱟᱝ, ᱱᱤᱭᱟᱹ ᱫᱚ ᱵᱟᱝ᱾ ᱡᱟᱦᱟᱸ ᱴᱤᱵᱷᱤ ᱨᱮ ᱫᱮᱠᱷᱟᱜᱼᱟ, ᱚᱱᱟ ᱫᱚ ᱵᱟᱝ ᱠᱟᱱᱟ᱾ ᱪᱮᱛᱟᱱ ᱦᱚᱸ ᱪᱟᱞᱟᱣ ᱞᱮᱱᱟ᱾ ᱱᱚᱣᱟ ᱫᱚ ᱵᱷᱤᱛᱩᱨ ᱨᱮᱱᱟᱜ ᱯᱩᱨᱟᱹ ᱴᱚᱯ ᱯᱷᱞᱳᱨ ᱠᱟᱱᱟ ᱱᱟᱦᱟᱜ, ᱢᱟᱱᱮ ᱯᱩᱨᱟᱹ ᱪᱮᱛᱟᱱ ᱯᱷᱞᱳᱨ ᱠᱟᱱᱟ ᱱᱟᱦᱟᱜ᱾ ᱱᱚᱣᱟ ᱯᱷᱞᱳᱨ ᱨᱮ ᱯᱟᱹᱨᱤ ᱵᱚᱱ ᱧᱮᱞ ᱞᱮᱜᱮ ᱚᱠᱟ ᱞᱮᱠᱟᱱ ᱥᱟᱢᱟᱱ ᱠᱚ ᱢᱮᱱᱟᱜᱼᱟ, ᱚᱠᱟ ᱞᱮᱠᱟᱱ ᱡᱤᱱᱤᱥ ᱠᱚ ᱢᱮᱱᱟᱜᱼᱟ, ᱧᱮᱞ ᱧᱚᱜᱟ᱾ ᱛᱟᱨᱟ ᱫᱷᱟᱨᱮ ᱫᱷᱟᱨᱮ ᱛᱮᱢᱟ ᱠᱚ ᱫᱚᱦᱚ ᱟᱠᱟᱫ ᱜᱮᱭᱟ, ᱟᱨᱦᱚᱸ ᱚᱱᱟ ᱪᱮᱛᱟᱱ ᱨᱮ ᱦᱟᱸᱜ ᱢᱮᱱᱟᱜᱼᱟ ᱦᱟᱸᱜ, ᱪᱮᱫ ᱞᱮᱠᱟᱱ ᱡᱤᱱᱤᱥ ᱠᱚ ᱢᱮᱱᱟᱜᱼᱟ᱾ ᱯᱩᱨᱟᱹ ᱦᱚᱲ ᱠᱚᱫᱚ ᱱᱟᱦᱟᱜ ᱯᱩᱨᱟᱹ ᱢᱮᱱᱟᱜ ᱠᱚᱣᱟ, ᱚᱱᱟ ᱠᱚᱨᱮ ᱜᱮ ᱱᱟᱦᱟᱜ ᱥᱚᱯᱤᱝ ᱮᱫᱟ ᱠᱚ᱾ ᱛᱚ ᱟᱞᱮ ᱦᱚᱸᱞᱮ ᱪᱟᱞᱟᱣ ᱠᱟᱱᱟ ᱯᱩᱨᱟᱹ ᱞᱮ ᱥᱚᱯᱤᱝ ᱞᱟᱹᱜᱤᱫ ᱱᱟᱦᱟᱜ᱾ ᱛᱚ ᱡᱤᱱᱤᱥ ᱠᱚ ᱢᱟᱞᱮ ᱧᱮᱞ ᱵᱟᱲᱟᱭᱮᱫᱼᱟ, ᱚᱱᱠᱟᱱ ᱡᱤᱱᱤᱥ ᱠᱚ᱾ ᱱᱚᱜᱼᱚᱭ ᱯᱩᱨᱟᱹ ᱠᱚ ᱯᱮᱨᱮᱡ ᱟᱠᱟᱱᱟ ᱦᱚᱲ ᱠᱚ᱾ ᱱᱚᱣᱟ V2 ᱨᱮᱫᱚ ᱦᱟᱸᱜ ᱡᱟᱹᱥᱛᱤ ᱠᱟᱨᱛᱮ ᱰᱨᱮᱥ ᱪᱮᱛᱟᱱ ᱛᱮᱜᱮ ᱱᱟᱦᱟᱜ ᱧᱟᱢᱚᱜᱼᱟ᱾ ᱛᱚ ᱰᱨᱮᱥ ᱫᱚ ᱟᱹᱰᱤ ᱴᱚᱯ ᱴᱚᱯ ᱢᱮᱱᱟᱜᱼᱟ, ᱡᱷᱚᱛᱚ ᱢᱚᱰᱮᱞ ᱨᱮᱱᱟᱜ ᱨᱚᱠᱚᱢ, ᱢᱟᱱᱮ ᱡᱷᱚᱛᱚ ᱨᱚᱠᱚᱢ ᱰᱨᱮᱥ ᱜᱮ ᱱᱟᱦᱟᱜ ᱢᱮᱱᱟᱜᱼᱟ᱾ ᱚᱠᱚᱭ ᱡᱩᱫᱤ ᱡᱟᱦᱟᱸ ᱛᱤᱥ ᱰᱨᱮᱥ ᱯᱮ ᱠᱷᱚᱡᱚᱜ ᱠᱟᱱ ᱠᱷᱟᱱ ᱫᱚ V2 ᱫᱚ ᱦᱮᱡ ᱧᱚᱜᱚᱜ ᱛᱟᱵᱚᱱ ᱯᱮ, ᱠᱟᱨᱚᱱ ᱨᱮᱴ ᱦᱚᱸ ᱠᱚᱢ ᱜᱮᱭᱟ ᱟᱨ ᱡᱤᱱᱤᱥ ᱵᱷᱟᱹᱜᱤ ᱵᱷᱟᱹᱜᱤᱭᱟ᱾ ᱟᱨ ᱢᱟᱱᱮ ᱧᱮᱞ ᱡᱚᱝ ᱦᱚᱸ ᱪᱮᱦᱨᱟ ᱵᱩᱡᱷᱟᱹᱜᱼᱟ ᱱᱚᱰᱮᱱᱟᱜ ᱰᱨᱮᱥ ᱫᱚ, ᱟᱨ ᱦᱚᱨᱚᱜ ᱡᱚᱝ ᱦᱚᱸ ᱪᱮᱦᱨᱟ ᱵᱩᱡᱷᱟᱹᱜᱼᱟ᱾ ᱡᱩᱫᱤ ᱚᱠᱚᱭ ᱢᱚᱱᱮ ᱢᱮᱱᱟᱜ ᱛᱟᱯᱮ ᱠᱷᱟᱱ ᱫᱚ ᱢᱤᱫ ᱫᱷᱟᱣ ᱫᱚ V2 ᱫᱚ ᱫᱟᱬᱟᱱ ᱦᱤᱡᱩᱜ ᱛᱟᱵᱚᱱ ᱯᱮ᱾ ᱟᱫᱚ V2 ᱨᱮᱱᱟᱜ ᱴᱚᱯ ᱯᱷᱞᱳᱨ ᱠᱷᱚᱱ ᱦᱟᱸᱜ ᱱᱤᱛᱚᱜ ᱫᱚ ᱯᱩᱨᱟᱹ ᱞᱟᱛᱟᱨ ᱥᱮᱱ ᱵᱚᱱ ᱟᱬᱜᱚ ᱩᱛᱟᱹᱨᱚᱜᱼᱟ᱾ ᱱᱚᱜᱼᱚ ᱱᱚᱣᱟ ᱥᱤᱲᱤ ᱛᱮᱜᱮ ᱱᱟᱦᱟᱜ ᱵᱚᱱ ᱯᱩᱨᱟᱹ ᱵᱚᱱ ᱟᱬᱜᱚ ᱩᱛᱟᱹᱨᱚᱜᱼᱟ᱾ ᱯᱩᱨᱟᱹ ᱴᱚᱯ ᱯᱷᱞᱳᱨ ᱠᱷᱚᱱ ᱯᱩᱨᱟᱹ ᱞᱟᱛᱟᱨ ᱛᱮᱵᱚᱱ ᱟᱬᱜᱚ ᱩᱛᱟᱹᱨᱚᱜᱼᱟ ᱱᱟᱦᱟᱜ᱾ ᱟᱫᱚ ᱞᱟᱛᱟᱨ ᱠᱷᱚᱱ ᱟᱬᱜᱚ ᱠᱟᱛᱮᱫ ᱟᱫᱚ ᱯᱩᱨᱟᱹ ᱢᱮᱱ ᱜᱮᱴ ᱛᱮ ᱱᱟᱦᱟᱜ ᱯᱩᱨᱟᱹ ᱵᱚᱱ ᱚᱰᱚᱠ ᱩᱛᱟᱹᱨᱚᱜᱼᱟ᱾ ᱛᱚ ᱵᱟᱹᱨᱯᱟᱫᱟ ᱵᱟᱡᱟᱨ ᱫᱚᱵᱚᱱ ᱫᱟᱬᱟ ᱟᱹᱪᱩᱨ ᱠᱮᱜᱼᱟ᱾ ᱛᱚ ᱵᱟᱹᱨᱯᱟᱫᱟ ᱵᱟᱡᱟᱨ ᱨᱮᱫᱚ ᱱᱟᱦᱟᱜ ᱚᱱᱟ ᱫᱟᱱᱟ ᱵᱟᱛᱭᱟ ᱫᱚ ᱱᱟᱦᱟᱜ ᱵᱟᱝ ᱯᱨᱚᱵᱷᱟᱵᱽ ᱫᱚ ᱯᱟᱲᱟᱣ ᱟᱠᱟᱱᱟ, ᱚᱲᱟᱜ ᱠᱚᱫᱚ ᱵᱟᱝ ᱨᱟᱹᱯᱩᱫ ᱟᱠᱟᱱᱟ ᱥᱮ ᱪᱮᱫ ᱦᱚᱸ ᱵᱟᱭ ᱪᱤᱠᱟᱹ ᱟᱠᱟᱱᱟ᱾ ᱛᱚ ᱱᱚᱣᱟ ᱫᱟᱱᱟ ᱵᱟᱛᱭᱟ ᱫᱚ ᱡᱟᱹᱥᱛᱤ ᱠᱟᱨᱛᱮ ᱦᱟᱱᱟ ᱠᱮᱸᱫᱽᱨᱟᱯᱟᱲᱟ ᱥᱮᱱ ᱱᱟᱦᱟᱜ ᱟᱨ ᱵᱷᱚᱫᱨᱚᱠ, ᱠᱚᱴᱚᱠ, ᱵᱷᱩᱵᱽᱱᱮᱥᱚᱨ ᱥᱮᱱ ᱡᱟᱹᱥᱛᱤ ᱫᱚ ᱯᱨᱚᱵᱷᱟᱵᱽ ᱫᱚ ᱯᱟᱲᱟᱣ ᱟᱠᱟᱱᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨᱦᱚᱸ ᱱᱮᱠᱥᱴ ᱵᱷᱤᱰᱤᱭᱳ ᱨᱮ ᱦᱟᱸᱜ ᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱡᱚᱦᱟᱨ᱾